ᱡᱚᱦᱟᱨ ᱜᱮ ᱥᱟᱱᱟᱢ ᱭᱩᱴᱩᱵ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱥᱟᱱᱛᱷᱟᱞᱤ ᱨᱮᱱᱟᱜ ᱵᱟᱨᱭᱟ ᱯᱨᱳᱢᱳ ᱵᱷᱤᱰᱤᱭᱳ ᱞᱟᱹᱭ ᱠᱟᱛᱮ ᱦᱮᱡ ᱟᱠᱟᱱᱟ, ᱡᱟᱦᱟᱸ ᱵᱷᱤᱰᱤᱭᱳ ᱫᱚ ᱠᱟᱯᱷᱤ ᱡᱟᱫᱟ ᱤᱱᱴᱟᱨᱮᱥᱴᱤᱝ ᱵᱷᱤᱰᱤᱭᱳ ᱠᱟᱱᱟ᱾ ᱛᱚ ᱯᱷᱟᱨᱥᱴ ᱵᱷᱤᱰᱤᱭᱳ ᱫᱚᱵᱚᱱ ᱧᱮᱞ ᱧᱟᱢᱟ ᱟᱨ ᱚᱱᱟ ᱮᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱲᱟᱢ ᱥᱮᱛᱟ᱾ ᱟᱨ ᱱᱚᱣᱟ ᱫᱚᱠᱚ ᱨᱤᱞᱤᱡᱟ ᱛᱚᱣᱟ ᱫᱟᱨᱮ ᱯᱨᱚᱰᱟᱠᱥᱚᱱ ᱭᱩᱴᱩᱵ ᱪᱮᱱᱮᱞ ᱨᱮ᱾ ᱱᱚᱣᱟ ᱨᱮᱫᱚ ᱦᱤᱨᱳ ᱟᱨ ᱦᱤᱨᱳᱭᱤᱱ ᱠᱮ ᱨᱩᱯ ᱨᱮᱵᱚᱱ ᱧᱮᱞ ᱧᱟᱢ ᱠᱤᱱᱟ ᱵᱷᱟᱜᱽᱢᱟᱛ ᱢᱩᱨᱢᱩ ᱟᱨ ᱵᱤᱢᱞᱟ ᱦᱟᱸᱥᱫᱟ᱾ ᱱᱚᱣᱟ ᱨᱮᱱ ᱡᱟᱦᱟᱸ ᱯᱨᱚᱰᱭᱩᱥᱟᱨ ᱠᱟᱱᱟ ᱩᱱᱤ ᱫᱚ ᱠᱟᱱᱟᱭ ᱫᱷᱟᱱᱨᱟᱡᱽ ᱠᱤᱥᱠᱩ, ᱟᱨ ᱱᱚᱣᱟ ᱨᱮᱱ ᱥᱤᱝᱜᱟᱨ ᱠᱟᱱᱟ ᱠᱤᱱ ᱪᱟᱢᱯᱟ ᱨᱟᱱᱤ ᱟᱨ ᱱᱩᱱᱩᱨᱟᱢ᱾ ᱫᱚᱥᱟᱨ ᱡᱟᱦᱟᱸ ᱮᱞᱵᱟᱢ ᱦᱩᱭᱩᱜ ᱠᱟᱱᱟ ᱚᱱᱟ ᱫᱚ ᱦᱩᱭᱩᱜ ᱠᱟᱱᱟ ᱴᱩᱭᱞᱮ ᱞᱟᱜᱟ ᱠᱤᱫᱤᱧ᱾ ᱱᱚᱣᱟ ᱮᱞᱵᱟᱢ ᱫᱚ ᱦᱟᱸᱜ ᱠᱚ ᱨᱤᱞᱤᱡᱟ ᱫᱮᱞᱟ ᱜᱟᱛᱮ ᱯᱨᱚᱰᱟᱠᱥᱚᱱ ᱭᱩᱴᱩᱵ ᱪᱮᱱᱮᱞ ᱨᱮ᱾ ᱱᱚᱣᱟ ᱨᱮᱱᱟᱜ ᱯᱨᱳᱢᱳ ᱫᱚ ᱦᱮᱡ ᱪᱩᱠᱟᱹᱣ ᱠᱟᱱᱟ᱾ ᱟᱨ ᱱᱚᱣᱟ ᱨᱮ ᱦᱤᱨᱳ ᱟᱨ ᱦᱤᱨᱳᱭᱤᱱ ᱠᱮ ᱨᱩᱯ ᱨᱮᱵᱚᱱ ᱧᱮᱞ ᱧᱟᱢ ᱠᱤᱱᱟ ᱢᱤᱞᱚᱱ ᱦᱟᱸᱥᱫᱟ ᱥᱟᱛᱷ ᱨᱮ ᱥᱟᱵᱤᱛᱨᱤ ᱥᱚᱨᱮᱱ᱾ ᱥᱤᱝᱜᱟᱨ ᱫᱚ ᱠᱟᱱᱟ ᱠᱤᱱ ᱢᱟᱦᱮᱱᱛᱟ ᱥᱚᱨᱮᱱ ᱟᱨ ᱱᱚᱢᱤᱛᱟ ᱫᱤ, ᱟᱨ ᱯᱨᱚᱰᱭᱩᱥᱟᱨ ᱫᱚ ᱠᱟᱱᱟᱭ ᱥᱤᱢᱚᱱ ᱦᱟᱸᱥᱫᱟ᱾ ᱱᱚᱣᱟ ᱨᱮᱱ ᱰᱟᱭᱨᱮᱠᱴᱚᱨ ᱫᱚ ᱠᱟᱱᱟᱭ ᱥᱩᱵᱨᱟᱛᱟ ᱥᱚᱨᱮᱱ, ᱟᱨ ᱱᱚᱣᱟ ᱵᱷᱤᱰᱤᱭᱳ ᱫᱚᱠᱚ ᱨᱤᱞᱤᱡᱟ ᱡᱮᱭᱥᱮ ᱠᱤ ᱟᱯᱮ ᱡᱚᱛᱚ ᱦᱚᱲ ᱤᱧ ᱞᱟᱹᱭᱟᱫ ᱯᱮᱭᱟ ᱫᱮᱞᱟ ᱜᱟᱛᱮ ᱯᱨᱚᱰᱟᱠᱥᱚᱱ ᱭᱩᱴᱩᱵ ᱪᱮᱱᱮᱞ ᱨᱮ᱾ ᱛᱚ ᱜᱟᱭᱥ, ᱛᱤᱦᱤᱧᱟᱜ ᱱᱚᱣᱟ ᱟᱯᱰᱮᱴ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱟᱨᱦᱚᱸ ᱥᱟᱱᱛᱷᱟᱞᱤ ᱨᱮᱱᱟᱜ ᱤᱱᱯᱷᱚᱨᱢᱮᱥᱚᱱ ᱵᱷᱤᱰᱤᱭᱳ ᱟᱯᱮ ᱛᱟᱞᱟᱨᱮ ᱱᱚᱝᱠᱟ ᱦᱟᱢᱮᱥᱟ ᱟᱹᱜᱩ ᱛᱮᱜᱤᱧ ᱛᱟᱦᱮᱱᱟ, ᱚᱱᱟ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱪᱮᱫᱟᱜ ᱥᱮ ᱡᱟᱦᱟᱸ ᱛᱤᱱᱟᱹᱜ ᱯᱮ ᱥᱟᱵᱥᱠᱨᱟᱭᱤᱵᱟ ᱩᱱᱟᱹᱜ ᱜᱮ ᱢᱳᱴᱤᱵᱷᱮᱥᱚᱱ ᱤᱧ ᱧᱟᱢᱟ ᱟᱨ ᱱᱚᱝᱠᱟ ᱜᱮ ᱱᱟᱣᱟ ᱱᱟᱣᱟ ᱟᱯᱮ ᱥᱟᱢᱟᱝ ᱨᱮ ᱥᱟᱱᱛᱷᱟᱞᱤ ᱵᱷᱤᱰᱤᱭᱳᱧ ᱟᱹᱜᱩᱭᱟ᱾ ᱛᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱱᱤᱛ ᱦᱟᱹᱵᱤᱡ ᱯᱮ ᱧᱮᱞ ᱠᱮᱫᱟ ᱚᱱᱟ ᱞᱟᱹᱜᱤᱫ, ᱟᱯᱮᱭᱟᱜ ᱫᱟᱢᱟᱱ ᱥᱚᱢᱚᱭ ᱟᱨ ᱠᱤᱢᱛᱤ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ ᱚᱱᱟ ᱞᱟᱹᱜᱤᱫ᱾ ᱢᱟ ᱮᱱᱠᱷᱟᱱ ᱡᱚᱦᱟᱨ᱾